ᱜᱚᱢᱠᱮ, ᱡᱚᱦᱟᱨ ᱜᱮ᱾ ᱟᱪᱪᱷᱟ, ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ ᱟᱨ ᱟᱹᱛᱩ ᱧᱩᱛᱩᱢ ᱫᱚ? ᱟᱹᱞᱤᱧᱟᱜ ᱧᱩᱛᱩᱢ ᱫᱚ ᱱᱟᱜ ᱱᱟᱭᱟᱱ ᱢᱩᱨᱢᱩ᱾ ᱟᱹᱞᱤᱧ ᱫᱚ ᱱᱟᱜ ᱜᱩᱲᱟᱵᱟᱱᱫᱟ ᱯᱨᱚᱠᱷᱚᱸᱰ, ᱟᱹᱛᱩ ᱢᱚᱦᱮᱥᱯᱩᱨ᱾ ᱟᱨ ᱯᱷᱤᱞᱦᱟᱞ ᱟᱹᱞᱤᱧ ᱫᱚ ᱱᱟᱜ ᱴᱟᱴᱟ ᱥᱴᱤᱞ ᱯᱷᱟᱣᱩᱱᱰᱮᱥᱚᱱ, ᱡᱟᱦᱟᱸ ᱴᱨᱟᱭᱵᱟᱞ ᱠᱟᱞᱪᱟᱨ ᱥᱳᱥᱟᱭᱴᱤ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱠᱚᱨᱚᱱᱰᱤ ᱡᱟᱢᱥᱮᱫᱽᱯᱩᱨ ᱯᱟᱦᱴᱟ ᱠᱷᱚᱱ ᱡᱟᱦᱟᱸ ᱚᱞ ᱪᱤᱠᱤ ᱪᱷᱟᱲᱟᱣ ᱞᱟᱹᱜᱤᱫ ᱡᱟᱦᱟᱸ ᱠᱟᱹᱢᱤ ᱠᱟᱹᱥᱱᱤ ᱪᱟᱞᱟᱜ ᱠᱟᱱᱟ, ᱚᱱᱟ ᱤᱫᱤ ᱠᱟᱛᱮ ᱜᱮ ᱛᱮᱦᱮᱧ ᱟᱹᱞᱤᱧ ᱫᱚ ᱱᱟᱜ ᱜᱷᱟᱴᱥᱤᱞᱟᱹ, ᱢᱚᱥᱟᱵᱚᱱᱤ, ᱫᱷᱚᱞᱵᱷᱩᱢᱜᱚᱲ ᱟᱨ ᱱᱤᱭᱟᱹ ᱯᱮᱭᱟ ᱵᱞᱚᱠ ᱨᱮᱱᱟᱜ ᱠᱳᱚᱨᱰᱤᱱᱮᱴᱚᱨ ᱞᱮᱠᱟᱛᱮ ᱞᱤᱧ ᱠᱟᱹᱢᱤᱭᱟ᱾ ᱚᱱᱟ ᱤᱫᱤ ᱠᱟᱛᱮ ᱛᱮᱦᱮᱧ ᱱᱚᱰᱮ ᱟᱞᱮᱭᱟᱜ ᱫᱟᱹᱭᱠᱟᱹ ᱠᱟᱱᱟ ᱡᱮ ᱪᱮᱫ ᱞᱮᱠᱟᱛᱮ ᱛᱮᱦᱮᱧ ᱟᱵᱚᱣᱟᱜ ᱱᱚᱣᱟ ᱪᱤᱠᱤ ᱦᱟᱨᱟ ᱵᱩᱨᱩ ᱨᱮᱭᱟᱜ ᱤᱫᱤ ᱠᱟᱛᱮ ᱞᱮ ᱠᱟᱹᱢᱤ ᱠᱟᱱᱟ᱾ ᱚᱱᱟ ᱞᱟᱹᱜᱤᱫ ᱥᱟᱶᱛᱮ ᱟᱹᱞᱤᱧ ᱥᱟᱶᱛᱮ ᱟᱨ ᱟᱭᱢᱟ ᱢᱟᱪᱮᱫ ᱠᱚᱠᱚ ᱦᱮᱡ ᱟᱠᱟᱱᱟ ᱟᱨ ᱩᱱᱠᱩ ᱥᱟᱶᱛᱮ ᱮᱴᱟᱜ ᱮᱴᱟᱜ ᱟᱥᱲᱟ ᱨᱮᱱ ᱯᱟᱹᱴᱷᱩᱣᱟᱹ ᱠᱚ ᱟᱞᱮ ᱞᱮ ᱟᱹᱜᱩ ᱛᱚᱨᱟ ᱟᱠᱟᱫᱟ᱾ ᱱᱚᱰᱮ ᱫᱚ ᱛᱤᱨᱮᱵᱤᱱ ᱥᱮᱴᱮᱨ ᱟᱠᱟᱱᱟ ᱢᱚᱴᱟᱢᱩᱴᱤ? ᱟᱹᱞᱤᱧ ᱱᱚᱰᱮ ᱞᱤᱧ ᱥᱮᱴᱮᱨ ᱟᱠᱟᱱᱟ 9 ᱵᱟᱡᱮ᱾ ᱟᱪᱪᱷᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱴᱨᱟᱭᱵᱟᱞ ᱠᱟᱞᱪᱟᱨ ᱥᱳᱥᱟᱭᱴᱤ ᱨᱮ ᱟᱵᱮᱱ ᱵᱤᱱ ᱡᱚᱭᱮᱱ ᱠᱮᱜᱼᱟ, ᱱᱚᱣᱟ ᱫᱚ ᱛᱤᱱᱟᱹᱜ ᱵᱚᱪᱷᱚᱨ ᱨᱮᱵᱤᱱ ᱡᱚᱭᱮᱱ ᱠᱮᱜᱼᱟ ᱟᱨ ᱱᱚᱣᱟ ᱡᱚᱭᱮᱱ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱞᱤᱧ ᱴᱨᱟᱭᱵᱟᱞ ᱠᱟᱞᱪᱟᱨ ᱥᱳᱥᱟᱭᱴᱤ ᱨᱮ ᱡᱟᱦᱟᱸ ᱪᱤᱠᱤ ᱪᱷᱟᱲᱟᱣ ᱤᱫᱤ ᱠᱟᱛᱮ ᱡᱟᱦᱟᱸ ᱠᱟᱹᱢᱤ ᱪᱟᱞᱟᱜ ᱠᱟᱱᱟ, ᱟᱹᱞᱤᱧ 2014 ᱠᱷᱚᱱ ᱱᱚᱰᱮ ᱡᱚᱭᱮᱱ ᱢᱮᱱᱟᱜ ᱞᱤᱧᱟ᱾ ᱞᱟᱦᱟ ᱛᱮ ᱴᱤᱪᱟᱨ ᱞᱤᱧ ᱛᱟᱦᱮᱸ ᱠᱟᱱᱟ᱾ ᱴᱤᱪᱟᱨ ᱠᱷᱚᱱᱟᱜ ᱜᱮ ᱢᱚᱴᱟᱢᱩᱴᱤ 2015 ᱠᱚᱨᱮ ᱠᱷᱚᱱ ᱟᱹᱞᱤᱧ ᱠᱳᱚᱨᱰᱤᱱᱮᱴᱚᱨ ᱞᱤᱧ ᱠᱟᱹᱢᱤᱭᱟ᱾ ᱱᱚᱜᱼᱚᱭ 5-6 ᱵᱚᱪᱷᱚᱨ ᱟᱹᱞᱤᱧ ᱠᱳᱚᱨᱰᱤᱱᱮᱴᱚᱨ ᱠᱟᱹᱢᱤ ᱠᱟᱛᱮ ᱰᱷᱮᱨ ᱠᱷᱚᱱ ᱰᱷᱮᱨ ᱪᱤᱠᱤ ᱯᱟᱥᱱᱟᱣ ᱨᱮ ᱟᱞᱮ ᱞᱮ ᱠᱟᱹᱢᱤ ᱠᱟᱱᱟ ᱢᱮᱱᱛᱮ᱾ ᱠᱷᱟᱹᱞᱤ ᱱᱚᱰᱮ ᱥᱩᱢᱩᱝ ᱫᱚ ᱵᱟᱝᱟ, ᱯᱩᱨᱟᱹ ᱠᱚᱞᱦᱟᱱ ᱡᱟᱠᱟᱛ ᱨᱮ ᱟᱞᱮᱭᱟᱜ ᱴᱤᱢ ᱢᱮᱱᱟᱜᱼᱟ᱾ ᱚᱱᱟ ᱥᱟᱶᱛᱮ ᱡᱟᱦᱟᱸ ᱜᱮ ᱢᱮᱱᱟᱜᱼᱟ, ᱵᱮᱝᱜᱚᱞ ᱯᱚᱱᱚᱛ ᱨᱮᱦᱚᱸ ᱟᱥᱲᱟ ᱪᱟᱞᱟᱜ ᱠᱟᱱᱟ, ᱳᱰᱤᱥᱟ ᱯᱚᱱᱚᱛ ᱨᱮᱦᱚᱸ ᱟᱥᱲᱟ ᱪᱟᱞᱟᱜ ᱠᱟᱱᱟ, ᱥᱟᱶᱛᱮ ᱨᱟᱢᱜᱚᱲ, ᱵᱳᱠᱟᱨᱳ, ᱱᱚᱛᱮ ᱟᱥᱟᱢ ᱯᱟᱦᱴᱟ ᱦᱚᱸ ᱱᱮᱥ ᱟᱥᱲᱟ ᱠᱷᱩᱞᱟᱹᱣ ᱠᱟᱱᱟ᱾ ᱟᱨ ᱟᱢᱫᱟ ᱞᱮᱠᱟᱛᱮ ᱢᱤᱫᱴᱟᱝ ᱩᱭᱦᱟᱹᱨᱚᱜ ᱠᱟᱱᱟ, ᱟᱵᱚᱣᱟᱜ ᱪᱤᱠᱤ ᱰᱷᱮᱨ ᱠᱷᱚᱱ ᱰᱷᱮᱨ ᱦᱟᱨᱟ ᱵᱩᱨᱩ ᱨᱮᱭᱟᱜ ᱢᱤᱫᱴᱟᱝ ᱩᱭᱦᱟᱹᱨ ᱟᱨ ᱠᱟᱹᱢᱤ ᱞᱮ ᱮᱦᱚᱵ ᱠᱟᱫᱟ᱾ ᱱᱚᱣᱟ ᱨᱮ ᱟᱹᱰᱤ ᱜᱟᱱ ᱠᱚᱢ ᱦᱚᱲ ᱠᱚ ᱧᱮᱞᱚᱜ ᱠᱟᱱᱟ ᱠᱟᱹᱢᱤ ᱞᱟᱹᱜᱤᱫ ᱛᱮ, ᱱᱚᱣᱟ ᱵᱟᱨᱮ ᱛᱮ ᱪᱮᱫ ᱵᱤᱱ ᱞᱟᱹᱭᱟ ᱡᱮ ᱵᱟᱝ ᱱᱚᱣᱟ ᱨᱮ ᱟᱠᱚ ᱤᱱᱴᱟᱨᱮᱥᱴ ᱪᱮ ᱵᱟᱠᱚ ᱦᱟᱛᱟᱣᱟ ᱥᱮ ᱪᱮᱫ ᱵᱟᱲᱟᱭ ᱵᱟᱹᱪᱩᱜ ᱟᱹᱱᱤᱡ? ᱱᱚᱣᱟ ᱨᱮ ᱧᱮᱞ ᱵᱤᱱ, ᱟᱵᱚ ᱡᱟᱦᱟᱸ ᱚᱞ ᱪᱤᱠᱤ ᱥᱮ ᱥᱟᱱᱛᱟᱲᱤ ᱯᱟᱹᱨᱥᱤ ᱦᱟᱨᱟ ᱵᱩᱨᱩ ᱛᱮᱦᱮᱧ ᱱᱤᱡᱮᱨᱟᱜ ᱠᱚᱨᱛᱚᱵᱵᱚ ᱠᱟᱱᱟ, ᱫᱟᱭᱤᱛᱛᱚ ᱠᱟᱱᱟ᱾ ᱫᱟᱭᱤᱛᱛᱚ ᱠᱟᱱᱟ, ᱫᱟᱭᱤᱛᱛᱚ ᱦᱟᱨᱟ ᱵᱩᱨᱩ ᱞᱟᱹᱜᱤᱫ ᱛᱮ ᱱᱤᱡᱮ ᱴᱷᱮᱱ ᱜᱮ᱾ ᱢᱮᱱᱠᱷᱟᱱ ᱟᱵᱚᱨᱮᱱ ᱚᱱᱠᱟᱱ ᱚᱱᱠᱟᱱ ᱦᱚᱲ ᱢᱮᱱᱟᱜ ᱠᱚᱣᱟ, ᱡᱟᱦᱟᱸ ᱫᱚ ᱟᱵᱚᱣᱟᱜ ᱱᱤᱡᱮᱨᱟᱜ ᱯᱟᱹᱨᱥᱤ ᱤᱫᱤ ᱠᱟᱛᱮ ᱵᱟᱝ ᱠᱚ ᱩᱭᱦᱟᱹᱨᱮᱭᱟ᱾ ᱢᱮᱱᱠᱷᱟᱱ ᱱᱚᱣᱟ ᱫᱚ ᱱᱤᱡᱮᱨᱟᱜ ᱡᱤᱱᱤᱥ ᱠᱟᱱᱟ, ᱱᱤᱡᱮᱛᱮ ᱛᱷᱚᱲᱟ ᱩᱭᱦᱟᱹᱨ ᱫᱚᱨᱠᱟᱨ ᱠᱟᱱᱟ᱾ ᱱᱚᱣᱟ ᱦᱟᱨᱟ ᱵᱩᱨᱩ ᱨᱮ ᱟᱵᱚ ᱟᱹᱰᱤ ᱡᱳᱨ ᱞᱮᱠ ᱞᱟᱹᱠᱛᱤ ᱠᱟᱱᱟ᱾ ᱱᱚᱣᱟ ᱨᱮ ᱥᱚᱢᱚᱭ ᱮᱢ ᱠᱟᱛᱮ ᱟᱨ ᱠᱟᱹᱢᱤ ᱨᱮ ᱟᱬᱜᱚᱱ ᱫᱚᱨᱠᱟᱨ᱾ ᱪᱮᱫᱟᱜ ᱱᱤᱡᱮᱨᱟᱜ ᱠᱟᱱᱟ᱾ ᱚᱱᱟᱛᱮ ᱠᱚ ᱢᱮᱱ ᱟᱠᱟᱫ, ᱢᱟᱱᱮ ᱱᱤᱡᱮ ᱟᱭᱳ ᱵᱟᱵᱟ ᱡᱟᱦᱟᱸ ᱞᱮᱠᱟᱭ ᱦᱟᱨᱟ ᱵᱩᱨᱩ ᱟᱠᱟᱫ ᱢᱮᱭᱟ, ᱱᱤᱡᱮᱨᱟᱜ ᱯᱟᱹᱨᱥᱤ ᱦᱚᱸ ᱛᱮᱦᱮᱧ ᱟᱵᱚ ᱚᱱᱠᱟ ᱜᱮ ᱦᱟᱨᱟ ᱵᱩᱨᱩ ᱦᱩᱭᱩᱜᱼᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱚᱞ ᱜᱩᱨᱩ ᱢᱮᱱᱛᱮ ᱵᱚᱱ ᱵᱟᱲᱟᱭᱟ, ᱩᱱᱤᱭᱟᱜ ᱢᱤᱫ ᱵᱟᱨ ᱵᱟᱨᱮᱛᱮ ᱟᱹᱵᱤᱱ ᱵᱤᱱ ᱞᱟᱹᱭ ᱫᱟᱲᱮᱭᱟᱜᱼᱟ, ᱡᱟᱦᱟᱸ ᱫᱚ ᱟᱡ ᱪᱮᱫ ᱱᱚᱣᱟ ᱟᱵᱚ ᱛᱟᱞᱟᱨᱮ ᱮᱢ ᱦᱚᱴᱚ ᱟᱠᱟᱫ, ᱵᱟᱹᱜᱤ ᱦᱚᱴᱚ ᱟᱠᱟᱫ, ᱪᱮᱫ ᱫᱟᱲᱮ ᱵᱟᱹᱜᱤ ᱦᱚᱴᱚ ᱟᱠᱟᱫ? ᱥᱟᱹᱨᱤᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱵᱚᱱ ᱢᱮᱛᱟᱭ ᱠᱟᱱᱟ ᱯᱟᱹᱨᱥᱤ ᱥᱤᱧ ᱪᱟᱸᱫᱚ, ᱛᱮᱦᱮᱧ ᱟᱡᱟᱜ ᱚᱣᱟᱝ ᱫᱟᱲᱮᱛᱮ, ᱚᱱᱮ ᱡᱮ ᱵᱤᱸᱫᱩ ᱟᱨ ᱪᱟᱸᱫᱟ ᱛᱟᱹᱠᱤᱱᱟᱜ ᱚᱣᱟᱝ ᱫᱟᱲᱮᱛᱮ ᱛᱮᱦᱮᱧ ᱟᱡ ᱠᱟᱜᱚᱡᱽ ᱨᱮᱭᱟᱜ ᱵᱮᱱᱟᱣ ᱠᱟᱛᱮ ᱥᱮ ᱪᱤᱛᱟᱹᱨ ᱨᱮᱭᱟᱜ ᱠᱩᱠᱢᱩ ᱧᱟᱢ ᱠᱟᱛᱮ ᱛᱮᱦᱮᱧ ᱟᱡ ᱢᱤᱫᱴᱟᱝ ᱚᱞᱮ ᱩᱭᱦᱟᱹᱨ ᱧᱟᱢ ᱠᱟᱛᱮ ᱚᱞᱮ ᱪᱤᱠᱤ ᱚᱰᱚᱠ ᱠᱮᱜᱼᱟᱭ᱾ ᱟᱨ ᱛᱮᱦᱮᱧ ᱚᱱᱟ ᱪᱤᱠᱤ ᱤᱫᱤ ᱠᱟᱛᱮ ᱛᱮᱦᱮᱧ ᱟᱹᱫᱤᱢ ᱠᱚᱣᱟᱜ ᱢᱮᱫ ᱢᱟᱨᱥᱟᱞᱚᱜ ᱠᱟᱱᱟ᱾ ᱟᱨ ᱚᱱᱟ ᱢᱮᱫ ᱟᱵᱚᱣᱟᱜ ᱢᱟᱨᱥᱟᱞ ᱞᱮᱱᱠᱷᱟᱱ ᱫᱤᱥᱚᱢ ᱡᱟᱠᱟᱛ ᱟᱵᱚ ᱢᱟᱨᱥᱟᱞ ᱫᱟᱲᱮᱭᱟᱜᱼᱟ᱾ ᱟᱨ ᱟᱵᱚ ᱟᱜᱟᱢ ᱫᱤᱱ ᱨᱮ ᱟᱵᱚ ᱢᱤᱫᱴᱟᱝ ᱢᱟᱹᱱᱢᱤ ᱞᱮᱠᱟ ᱵᱚ ᱪᱤᱱᱦᱟᱹᱣᱟ ᱢᱮᱱᱛᱮ ᱟᱡ ᱱᱚᱣᱟ ᱢᱤᱫᱴᱟᱝ ᱩᱯᱨᱩᱢᱮ ᱮᱢ ᱦᱚᱴᱚ ᱟᱠᱟᱫᱼᱟ᱾ ᱟᱨ ᱩᱱᱤ ᱵᱚᱸᱜᱟ ᱫᱟᱲᱮᱛᱮ ᱫᱤᱥᱚᱢ ᱫᱤᱥᱚᱢᱮ ᱫᱟᱬᱟ ᱞᱮᱜᱼᱟ᱾ ᱚᱱᱮ ᱵᱟᱠᱚ ᱢᱮᱱᱟ ᱯᱩᱸᱰ ᱥᱟᱫᱚᱢ ᱛᱮᱦᱚᱸ ᱫᱟᱬᱟ ᱞᱮᱜᱼᱟ, ᱚᱠᱟ ᱨᱮᱫᱚ ᱠᱚ ᱢᱮᱱᱟ ᱛᱟᱲᱟᱢ ᱛᱮᱦᱚᱸ ᱫᱟᱬᱟ ᱞᱮᱜᱼᱟ, ᱚᱠᱟ ᱨᱮᱫᱚ ᱠᱚ ᱢᱮᱱᱟ ᱦᱚᱭ ᱵᱟᱹᱨᱰᱩ ᱞᱮᱠᱟ ᱛᱮᱦᱚᱸ ᱯᱟᱞᱮ ᱵᱚᱸᱜᱟ ᱫᱟᱲᱮᱛᱮ ᱩᱰᱟᱹᱣ ᱠᱟᱛᱮ ᱥᱮᱱ ᱠᱟᱛᱮ, ᱚᱱᱟ ᱤᱫᱤ ᱠᱟᱛᱮ ᱜᱮ ᱛᱮᱦᱮᱧ ᱟᱡ ᱟᱥᱟᱢ, ᱳᱰᱤᱥᱟ, ᱵᱤᱦᱟᱨ, ᱵᱮᱝᱜᱚᱞ ᱜᱚᱴᱟᱭ ᱫᱟᱬᱟ ᱞᱮᱜᱼᱟ᱾ ᱢᱮᱱᱠᱷᱟᱱ ᱚᱱᱟ ᱫᱚ ᱯᱟᱞᱮ ᱵᱚᱸᱜᱟ ᱫᱟᱲᱮ ᱜᱮ ᱛᱟᱦᱮᱸ ᱠᱟᱱᱟᱭ᱾ ᱩᱱᱤ ᱫᱚ ᱢᱮᱱᱫᱚ ᱢᱟᱱᱮ ᱢᱟᱹᱱᱢᱤ ᱨᱩᱯ ᱛᱮ ᱢᱤᱫᱴᱟᱝ ᱵᱚᱸᱜᱟ ᱜᱮ ᱛᱟᱦᱮᱸ ᱠᱟᱱᱟ᱾ ᱤᱧᱟᱹᱜ ᱯᱩᱨᱟᱹᱯᱩᱨᱤ ᱯᱟᱹᱛᱭᱟᱹᱣ ᱢᱮᱱᱟᱜᱼᱟ ᱛᱮᱦᱮᱧ ᱩᱱᱤ ᱫᱚ ᱢᱤᱫᱴᱟᱝ ᱢᱟᱹᱱᱢᱤ ᱨᱩᱯ ᱛᱮ ᱵᱚᱸᱜᱟ ᱜᱮ ᱡᱟᱱᱟᱢ ᱞᱮᱱ ᱛᱟᱦᱮᱸᱫ᱾ ᱵᱤᱞᱠᱩᱞ ᱵᱚᱸᱜᱟ ᱜᱮ ᱛᱟᱦᱮᱸ ᱠᱟᱱᱟᱭ ᱟᱨ ᱥᱟᱹᱨᱤ ᱜᱮ ᱵᱚᱸᱜᱟ ᱜᱮ ᱛᱟᱦᱮᱸ ᱠᱟᱱᱟᱭ᱾ ᱛᱚ ᱵᱚᱸᱜᱟ ᱵᱩᱨᱩ ᱦᱚᱲ ᱠᱚ ᱞᱟᱹᱭᱟ ᱵᱟᱠᱚ ᱧᱮᱞᱚᱜᱼᱟ, ᱢᱮᱱᱠᱷᱟᱱ ᱵᱚᱸᱜᱟ ᱵᱩᱨᱩ ᱫᱚᱠᱚ ᱧᱮᱞᱚᱜᱼᱟ, ᱟᱵᱚ ᱜᱮ ᱵᱟᱵᱚᱱ ᱧᱮᱞ ᱧᱟᱢ ᱠᱚᱣᱟ᱾ ᱚᱱᱟ ᱫᱚ ᱢᱮᱫ ᱥᱟᱢᱟᱝ ᱨᱮ ᱡᱟᱦᱟᱸᱭ ᱧᱮᱞ ᱧᱟᱢ ᱢᱮᱭᱟᱭ, ᱛᱚ ᱮᱱᱠᱷᱟᱱ ᱩᱱᱤ ᱫᱚ ᱡᱟᱦᱟᱸᱭ ᱞᱟᱹᱭᱟ ᱥᱮ ᱵᱚᱸᱜᱟ ᱵᱩᱨᱩ ᱵᱟᱹᱪᱩᱜ ᱠᱚᱣᱟ, ᱩᱱᱤ ᱫᱚ ᱟᱡ ᱜᱮ ᱵᱟᱭ ᱧᱮᱧᱮᱞ ᱠᱟᱱᱟ, ᱥᱟᱹᱨᱤ ᱥᱮ ᱵᱟᱝ? ᱢᱮᱱᱠᱷᱟᱱ ᱵᱚᱸᱜᱟ ᱵᱩᱨᱩ ᱫᱚ ᱢᱮᱱᱟᱜ ᱠᱚᱣᱟ᱾ ᱦᱚᱲ ᱠᱚ ᱞᱟᱹᱭᱟ ᱟᱱᱫᱷᱟ ᱵᱤᱥᱣᱟᱥ ᱠᱟᱱᱟ, ᱢᱮᱱᱠᱷᱟᱱ ᱱᱚᱣᱟ ᱫᱚ ᱵᱟᱝᱟ᱾ ᱟᱡ ᱡᱟᱦᱟᱸ ᱛᱚᱯᱚᱥᱭᱟ ᱠᱟᱛᱮ ᱡᱟᱦᱟᱸ ᱵᱩᱨᱩ ᱫᱟᱨᱮ ᱨᱮ ᱡᱟᱦᱟᱸ ᱟᱡᱟᱜ ᱩᱫ ᱯᱩᱴᱠᱟᱹ ᱡᱚᱢ ᱠᱟᱛᱮ ᱵᱩᱨᱩ ᱦᱟᱨᱟ ᱨᱮ ᱡᱟᱦᱟᱸᱭ ᱠᱟᱹᱯᱤ ᱵᱩᱨᱩ ᱨᱮ ᱛᱚᱯᱚᱥᱭᱟ ᱞᱮᱫᱟᱭ, ᱚᱱᱟ ᱨᱮᱱᱟᱜ ᱯᱚᱨᱤᱱᱟᱢ ᱟᱨ ᱥᱟᱶᱛᱮ ᱫᱤᱥᱚᱢ ᱫᱤᱥᱚᱢ ᱜᱚᱴᱟ ᱵᱩᱨᱩ ᱦᱟᱨᱟ ᱵᱚᱸᱜᱟ ᱵᱩᱨᱩᱣᱟᱜ ᱜᱚᱲᱚ ᱠᱟᱱᱟ᱾ ᱵᱚᱸᱜᱟ ᱵᱩᱨᱩ ᱫᱚ ᱢᱤᱫᱴᱟᱝ ᱚᱣᱟᱝ ᱫᱟᱲᱮ ᱠᱟᱱᱟ᱾ ᱚᱣᱟᱝ ᱫᱟᱲᱮ ᱨᱮᱭᱟᱜ ᱢᱤᱫᱴᱟᱝ ᱟᱵᱚ ᱴᱷᱮᱱ ᱚᱨᱥᱚᱝ ᱢᱮᱱᱟᱜᱼᱟ, ᱚᱱᱟ ᱚᱨᱥᱚᱝ ᱜᱮ ᱛᱮᱦᱮᱧ ᱟᱵᱚ ᱴᱷᱮᱱ ᱵᱟᱡᱟᱣ ᱟᱠᱟᱱᱟ᱾ ᱟᱨ ᱚᱱᱟ ᱚᱨᱥᱚᱝ ᱤᱫᱤ ᱠᱟᱛᱮ ᱜᱮ ᱛᱮᱦᱮᱧ ᱟᱵᱚ ᱡᱚᱛᱚ ᱨᱚᱠᱚᱢ ᱡᱤᱵᱠᱟᱹ ᱥᱮ ᱡᱚᱛᱚ ᱨᱚᱠᱚᱢ ᱠᱟᱹᱢᱤ ᱠᱟᱹᱥᱱᱤ ᱵᱚᱱ ᱠᱟᱹᱢᱤ ᱫᱟᱲᱮᱭᱟᱜᱼᱟ, ᱢᱤᱫᱴᱟᱝ ᱱᱚᱣᱟ ᱫᱚ ᱯᱟᱹᱨᱥᱤ ᱫᱟᱲᱮ ᱥᱟᱞᱟᱜ ᱜᱮ ᱚᱱᱟ ᱫᱚ ᱢᱮᱥᱟ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱟᱹᱵᱤᱱ ᱦᱚᱸ ᱱᱚᱝᱠᱟ ᱜᱮ ᱠᱟᱹᱢᱤ ᱨᱮ ᱡᱚᱲᱟᱣ ᱵᱤᱱ ᱛᱟᱦᱮᱱᱟ, ᱟᱨ ᱥᱟᱶᱛᱮ ᱟᱹᱞᱤᱧ ᱦᱚᱸ ᱢᱤᱫ ᱵᱟᱨ ᱯᱟᱹᱴᱷᱩᱣᱟᱹ ᱜᱤᱫᱽᱨᱟᱹ ᱠᱚᱞᱤᱧ ᱠᱩᱞᱤ ᱠᱚᱣᱟ ᱡᱮ ᱵᱟᱝᱟ ᱛᱤᱱᱟᱹᱜ ᱨᱟᱹᱥᱠᱟᱹ ᱠᱚ ᱵᱩᱡᱷᱟᱹᱣᱟ, ᱚᱠᱟ ᱠᱷᱚᱱᱟᱜ ᱠᱚ ᱧᱟᱢᱮᱫ ᱠᱟᱱᱟ ᱥᱮ ᱪᱮᱫ ᱞᱮᱠᱟ? ᱴᱷᱤᱠ, ᱱᱟᱯᱟᱭ᱾ ᱟᱨ ᱟᱹᱰᱤ ᱟᱹᱰᱤ ᱥᱟᱨᱦᱟᱣ ᱟᱹᱵᱤᱱᱟᱜ ᱦᱚᱸ, ᱡᱮ ᱵᱟᱝᱟ ᱱᱚᱝᱠᱟ ᱜᱮ ᱟᱨᱚ ᱟᱵᱚ ᱥᱚᱢᱟᱡᱽ ᱛᱟᱞᱟ ᱢᱟᱲᱟᱝ ᱞᱟᱹᱜᱤᱫ ᱛᱮ ᱟᱨᱚ ᱠᱟᱹᱢᱤ ᱡᱮᱢᱚᱱ ᱟᱞᱮᱭᱟᱜ ᱟᱯᱮᱭᱟᱜ ᱥᱟᱱᱟᱢ ᱢᱤᱫᱴᱟᱝ ᱠᱚᱢᱵᱤᱱᱮᱥᱚᱱ ᱵᱮᱱᱟᱣ ᱠᱟᱛᱮᱫ ᱢᱟᱲᱟᱝ ᱥᱮᱫ ᱞᱟᱦᱟ ᱨᱮᱱᱟᱜ ᱡᱚᱛᱚ ᱠᱚᱛᱮ ᱵᱚᱱ ᱪᱮᱥᱴᱟᱭᱟ᱾ ᱤᱱᱟᱹ ᱠᱚ ᱞᱟᱹᱭ ᱠᱟᱛᱮᱫ ᱟᱨᱚ ᱢᱟᱲᱟᱝ ᱥᱮᱫ ᱵᱚᱱ ᱧᱮᱞᱟ ᱨᱤᱯᱳᱨᱴ᱾ ᱮᱠᱫᱚᱢ ᱱᱤᱦᱟᱹᱛ ᱫᱚᱨᱠᱟᱨ ᱠᱟᱱᱟ᱾ ᱢᱟ ᱡᱚᱛᱚ ᱥᱟᱱᱟᱢ ᱠᱚ ᱤᱧ ᱯᱟᱦᱴᱟ ᱥᱮᱫ ᱠᱷᱚᱱ ᱫᱚᱦᱲᱟ ᱛᱮ ᱡᱚᱦᱟᱨ᱾